ᱦᱮᱞᱳ ᱯᱷᱨᱮᱱᱰ, ᱡᱚᱦᱟᱨ ᱜᱮ᱾ ᱤᱧ ᱚᱥᱳᱠ, ᱟᱯᱮ ᱯᱮ ᱧᱮᱞᱮᱫᱼᱟ ᱥᱟᱱᱛᱟᱲᱤ ᱠᱨᱤᱭᱮᱴᱤᱵᱷᱤᱴᱤ᱾ ᱛᱚ ᱯᱷᱨᱮᱱᱰ, ᱛᱮᱦᱮᱧ ᱡᱟᱦᱟᱸ ᱵᱷᱤᱰᱤᱭᱳ ᱟᱯᱮ ᱴᱷᱮᱱ ᱟᱹᱜᱩ ᱟᱠᱟᱫ ᱟᱹᱧ, ᱱᱚᱣᱟ ᱦᱩᱭᱩᱜ ᱠᱟᱱᱟ ᱥᱟᱱᱛᱟᱲᱤ ᱦᱳᱣᱟᱴᱥᱚᱯ ᱥᱴᱮᱴᱟᱥ᱾ ᱟᱵᱚ ᱛᱚ ᱧᱟᱢᱟᱵᱚ ᱵᱮᱥ ᱦᱳᱣᱟᱴᱥᱚᱯ ᱥᱴᱮᱴᱟᱥ ᱥᱟᱱᱛᱟᱲᱤ ᱟᱨ ᱱᱟᱜᱽᱯᱩᱨᱤ᱾ ᱛᱚ ᱫᱮᱞᱟ ᱵᱚ, ᱚᱱᱟ ᱪᱮᱫ ᱠᱟᱱᱟ, ᱡᱮ ᱚᱱᱟ ᱪᱮᱫ ᱟᱯᱞᱤᱠᱮᱥᱚᱱ ᱠᱟᱱᱟ ᱟᱨ ᱟᱵᱚ ᱪᱮᱫ ᱞᱮᱠᱟᱨᱮ ᱚᱸᱰᱮ ᱟᱵᱚ ᱧᱟᱢᱟᱵᱚ, ᱡᱚᱛᱚ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱛᱚ ᱟᱯᱮ ᱚᱠᱚᱭ ᱠᱚ ᱟᱹᱞᱤᱧᱟᱜ ᱪᱮᱱᱮᱞ ᱵᱟᱯᱮ ᱥᱟᱵᱥᱠᱨᱟᱭᱤᱵ ᱟᱠᱟᱫ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱱᱳᱴᱤᱯᱷᱤᱠᱮᱥᱚᱱ ᱨᱮ ᱠᱞᱤᱠ ᱢᱟ᱾ ᱛᱚ ᱚᱱᱟ ᱥᱟᱶ ᱥᱟᱶᱛᱮ ᱦᱳᱣᱟᱴᱥᱚᱯ ᱥᱴᱮᱴᱟᱥ ᱵᱷᱤᱰᱤᱭᱳ ᱧᱟᱢ ᱥᱟᱶ ᱥᱟᱶᱛᱮ ᱟᱵᱚ ᱟᱨᱱᱤᱝ ᱦᱚᱸᱵᱚ ᱟᱨᱱᱤᱝ ᱠᱮᱭᱟ᱾ ᱛᱚ ᱫᱮᱞᱟ ᱵᱚ ᱚᱱᱟᱜᱤᱧ ᱞᱟᱹᱭ ᱟᱵᱚᱱᱟ᱾ ᱛᱚ ᱪᱮᱫ ᱠᱟᱱᱟ ᱚᱱᱟ ᱟᱯᱞᱤᱠᱮᱥᱚᱱ? ᱟᱯᱮ ᱠᱷᱟᱹᱞᱤ ᱥᱟᱨᱪ ᱯᱮ ᱥᱟᱱᱛᱟᱲᱤ ᱯᱞᱮ ᱥᱴᱳᱨ ᱨᱮ᱾ ᱯᱞᱮ ᱥᱴᱳᱨ ᱨᱮ ᱟᱯᱮ ᱥᱟᱨᱪ ᱠᱮᱫ ᱛᱟᱭᱚᱢ ᱱᱚᱝᱠᱟ ᱤᱱᱴᱟᱨᱯᱷᱮᱥ ᱟᱯᱮ ᱧᱟᱢ ᱟᱯᱮ᱾ ᱛᱚ ᱥᱟᱱᱛᱟᱲᱤ ᱠᱤᱵᱳᱨᱰ ᱛᱚ ᱟᱹᱰᱤ ᱦᱚᱲ ᱜᱮᱵᱚ ᱤᱭᱩᱡᱟ, ᱥᱟᱱᱛᱟᱲᱤ ᱠᱤᱵᱳᱨᱰ ᱦᱚᱸ ᱟᱹᱰᱤ ᱜᱟᱱ ᱜᱮ ᱚᱰᱚᱠ ᱟᱠᱟᱱᱟ᱾ ᱛᱚ ᱥᱠᱨᱚᱞ ᱢᱟ ᱞᱟᱛᱟᱨ ᱥᱮᱫ, ᱞᱟᱛᱟᱨ ᱥᱮᱫ ᱦᱮᱡ ᱮᱱ ᱛᱟᱭᱚᱢ ᱱᱚᱰᱮ ᱧᱮᱞ ᱢᱮ, ᱮᱵᱷᱳᱭ Santali and Nagpuri status with reward᱾ ᱛᱚ ᱟᱵᱚ ᱱᱚᱰᱮ ᱨᱤᱣᱟᱨᱰ ᱦᱚᱸᱵᱚ ᱧᱟᱢᱮᱜᱼᱟ᱾ ᱛᱚ ᱱᱚᱣᱟ ᱟᱵᱚ ᱤᱱᱥᱴᱚᱞ ᱟᱵᱚ᱾ 1K plus download ᱟᱠᱟᱫ ᱠᱚ ᱱᱚᱣᱟ᱾ ᱱᱤᱛᱚᱝ ᱟᱵᱚ ᱳᱯᱮᱱ ᱢᱟ, ᱳᱯᱮᱱ ᱠᱮᱫ ᱛᱟᱭᱚᱢ ᱤᱧ ᱟᱵᱚᱧ ᱞᱟᱹᱭ ᱟᱵᱚᱱᱟ ᱪᱮᱫ ᱪᱮᱫ ᱮᱞᱟᱣ ᱦᱩᱭ ᱟᱵᱚᱱᱟ᱾ ᱛᱚ ᱱᱚᱣᱟ ᱱᱮᱠᱥᱴ ᱨᱮᱵᱚ ᱠᱞᱤᱠᱟ, ᱤᱱᱟᱹ ᱛᱟᱭᱚᱢ ᱟᱨᱜᱮ ᱛᱚ ᱱᱚᱰᱮ ᱧᱮᱞ ᱢᱟ, ᱟᱵᱚᱣᱟᱜ ᱟᱨᱱᱤᱝ ᱦᱚᱸᱵᱚ earning more money with using app᱾ ᱛᱚ ᱟᱵᱚ ᱱᱚᱰᱮ ᱤᱱᱠᱟᱢ ᱦᱚᱸᱵᱚ ᱤᱱᱠᱟᱢ ᱠᱮᱜᱼᱟ᱾ ᱛᱚ ᱨᱤᱣᱟᱨᱰ ᱥᱴᱮᱴᱟᱥ ᱵᱷᱤᱰᱤᱭᱳ ᱦᱚᱸᱵᱚ ᱧᱟᱢᱮᱜᱼᱟ᱾ ᱱᱮᱠᱥᱴ, ᱱᱮᱠᱥᱴ ᱨᱮᱜᱮ ᱮᱸᱰᱮ ᱠᱷᱚᱱ ᱛᱮ ᱰᱚᱱ ᱨᱮ ᱟᱞᱟᱣ ᱯᱟᱨᱢᱤᱥᱚᱱ, ᱱᱚᱰᱮ ᱟᱞᱟᱣ ᱟᱵᱚ᱾ ᱟᱞᱟᱣ ᱠᱮᱫ ᱛᱟᱭᱚᱢ ᱱᱚᱝᱠᱟ ᱤᱱᱴᱟᱨᱯᱷᱮᱥ ᱦᱤᱡᱩᱜᱼᱟ᱾ ᱛᱚ ᱟᱯᱮ ᱱᱚᱰᱮ ᱛᱤᱱᱟᱹᱜ ᱞᱮᱝᱜᱩᱭᱮᱡᱽ? ᱯᱮᱭᱟ ᱞᱮᱝᱜᱩᱭᱮᱡᱽ, ᱥᱟᱱᱛᱟᱲᱤ, ᱱᱟᱜᱽᱯᱩᱨᱤ, ᱦᱤᱱᱫᱤ᱾ ᱛᱚ ᱟᱯᱮ ᱥᱤᱞᱮᱠᱴ ᱫᱟᱲᱮᱭᱟᱜᱼᱟ ᱯᱮ ᱪᱮᱫ ᱪᱮᱫ ᱞᱮᱝᱜᱩᱭᱮᱡᱽ ᱨᱮᱱᱟᱝ ᱟᱯᱮ ᱫᱚᱨᱠᱟᱨ᱾ ᱛᱚ ᱚᱞ ᱠᱷᱟᱱ ᱫᱚ ᱚᱞ ᱥᱤᱞᱮᱠᱴ ᱠᱟᱛᱮ ᱤᱱᱟᱹ ᱛᱟᱭᱚᱢ ᱱᱚᱝᱠᱟ ᱤᱱᱴᱟᱨᱯᱷᱮᱥ ᱟᱯᱮ ᱦᱮᱡ ᱟᱯᱮᱭᱟ᱾ ᱤᱱᱟᱹ ᱛᱟᱭᱚᱢ ᱪᱮᱫ ᱪᱤᱠᱟᱹ ᱦᱩᱭᱩᱜᱼᱟ? ᱛᱚ ᱯᱮᱭᱟ ᱜᱟᱨ ᱨᱮ ᱢᱮᱱᱟᱜᱼᱟ ᱪᱮᱛᱟᱱ ᱨᱮ, ᱚᱸᱰᱮ ᱠᱞᱤᱠ ᱦᱩᱭᱩᱜᱼᱟ᱾ ᱮᱸᱰᱮ ᱠᱷᱚᱱ ᱛᱮ ᱱᱚᱰᱮ ᱮᱠᱟᱣᱩᱱᱴ ᱞᱚᱜᱤᱱ ᱦᱩᱭᱩᱜᱼᱟ᱾ ᱟᱨ ᱦᱳᱣᱟᱴᱥᱚᱯ ᱨᱮ ᱥᱴᱮᱴᱟᱥ ᱥᱮᱵᱷ ᱞᱟᱹᱜᱤᱫ ᱠᱷᱟᱱ ᱱᱚᱰᱮ ᱦᱳᱣᱟᱴᱥᱚᱯ ᱥᱴᱮᱴᱟᱥ ᱥᱮᱵᱷᱟᱨ ᱠᱞᱤᱠ ᱠᱟᱛᱮ ᱥᱮᱵᱷᱟ᱾ ᱰᱟᱣᱩᱱᱞᱳᱰ ᱯᱷᱮᱵᱟᱨᱟᱭᱤᱴ ᱠᱮᱴᱮᱜᱚᱨᱤ, ᱪᱮᱫ ᱠᱮᱴᱮᱜᱚᱨᱤ ᱟᱯᱮ ᱮᱸᱰᱮ ᱠᱷᱚᱱ ᱛᱮ ᱥᱟᱵᱥᱠᱨᱤᱯᱥᱚᱱ, ᱮᱸᱰᱮ ᱠᱷᱚᱱ ᱛᱮ ᱯᱚᱯᱩᱞᱟᱨ, ᱮᱸᱰᱮ ᱠᱷᱚᱱ ᱛᱮ ᱞᱮᱴᱮᱥᱴ, ᱚᱱᱟ ᱡᱤᱱᱤᱥ ᱢᱮᱱᱟᱜᱼᱟ᱾ ᱦᱤᱡᱩᱜ᱾